ᱟᱨ ᱵᱟᱹᱲᱤᱡ ᱠᱟᱹᱢᱤ ᱠᱚᱨᱮ ᱵᱟᱹᱵᱤᱱ ᱥᱮᱱᱚᱜ ᱠᱟᱱᱟ ᱛᱚ? ᱵᱟᱝ, ᱵᱟᱹᱲᱤᱡ ᱠᱟᱹᱢᱤ ᱠᱚ ᱵᱟᱝ᱾ ᱟᱪᱪᱷᱟ᱾ ᱟᱫᱚ ସବସ୍କ୍ରାଇବ ଆଉ ସେୟାର କରନ୍ତୁ। ᱦᱳᱭ, ᱮᱛᱠᱤᱱᱤ? ᱟᱨ ᱞᱟᱭᱤᱠ ᱡᱮ? ହଁ, ଲାଇକ୍ ବି କରନ୍ତୁ। ᱥᱟᱱᱟᱢ ᱠᱚᱜᱮ ᱡᱚᱦᱟᱨ ᱛᱟᱵᱚᱱ, ᱟᱨ ᱛᱮᱦᱮᱧᱟᱜ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱡᱚᱛᱚ ᱱᱟᱯᱟᱭ ᱨᱮᱜᱮ ᱢᱮᱱᱟᱜ ᱯᱮᱭᱟ, ᱱᱟᱯᱟᱭ ᱨᱮᱜᱮ ᱛᱟᱦᱮᱱ ᱯᱮ ᱛᱟᱵᱚᱱ᱾ ᱟᱨ ᱤᱧ ᱦᱚᱸ ᱱᱟᱦᱟᱜ ᱯᱩᱨᱟᱹᱯᱩᱨᱤ ᱱᱤᱛᱚᱜ ᱫᱚ ᱱᱟᱯᱟᱭ ᱨᱮᱜᱮ ᱢᱤᱱᱟᱹᱧᱟ᱾ ᱟᱨ ᱛᱮᱦᱮᱧ ᱩᱛᱟᱹᱨ ᱛᱟᱵᱚᱱ ᱵᱷᱤᱰᱤᱭᱳ ᱠᱚᱧ ᱵᱮᱱᱟᱣᱮᱫᱼᱟ, ᱥᱚᱢᱚᱭ ᱠᱚ ᱱᱟᱦᱟᱜ ᱵᱟᱝ ᱠᱩᱲᱟᱹᱣ ᱤᱫᱤ ᱛᱮ ᱵᱷᱤᱰᱤᱭᱳ ᱠᱚᱦᱚᱸ ᱰᱮᱞᱤ ᱵᱟᱹᱧ ᱵᱮᱱᱟᱣ ᱫᱟᱲᱮᱭᱟᱜ ᱠᱟᱱᱟ᱾ ᱟᱨ ᱟᱯᱱᱟᱨ ᱢᱟ ᱮᱠᱞᱟ ᱦᱚᱲ, ᱱᱟᱥᱮᱱᱟᱜ ᱠᱟᱹᱢᱤ ᱠᱚᱨᱮ ᱛᱟᱦᱮᱸ ᱦᱩᱭᱩᱜ ᱠᱟᱱᱟ, ᱪᱮ ᱮᱱᱛᱮ ᱦᱚᱸ ᱥᱚᱢᱚᱭ ᱮᱢ ᱦᱩᱭᱩᱜ ᱠᱟᱱᱟ, ᱚᱱᱟᱛᱮ ᱱᱟᱦᱟᱜ ᱰᱮᱞᱤ ᱦᱚᱸ ᱵᱷᱤᱰᱤᱭᱳ ᱵᱟᱹᱧ ᱵᱮᱱᱟᱣ ᱫᱟᱲᱮᱭᱟᱜ ᱠᱟᱱᱟ᱾ ᱟᱨ ᱱᱤᱛᱚᱜ ᱱᱟᱦᱟᱜ ᱚᱲᱟᱜ ᱨᱮᱜᱮ ᱛᱟᱵᱚᱱ ᱢᱤᱱᱟᱹᱧᱟ, ᱟᱨ ᱱᱤᱛᱚᱜ ᱴᱟᱭᱤᱢ ᱦᱚᱸ ᱱᱟᱦᱟᱜ ᱦᱩᱭᱩᱜ ᱠᱟᱱᱟ 10 ᱵᱟᱡᱮ᱾ ᱟᱨ ᱛᱮᱦᱮᱧ ᱫᱚ ᱱᱟᱦᱟᱜ ᱯᱨᱳᱜᱨᱟᱢ ᱵᱮᱱᱟᱣ ᱦᱩᱭ ᱟᱠᱟᱱᱟ, ᱨᱟᱭᱨᱚᱝᱯᱩᱨ ᱥᱮᱫ ᱱᱟᱦᱟᱜ ᱥᱮᱱᱚᱜ ᱯᱨᱳᱜᱨᱟᱢ᱾ ᱟᱨ ᱨᱟᱭᱨᱚᱝᱯᱩᱨ ᱥᱮᱱᱚᱜ ᱯᱨᱳᱜᱨᱟᱢ ᱫᱚ ᱱᱟᱦᱟᱜ ᱯᱨᱮᱠᱴᱤᱥ ᱵᱟᱠᱷᱨᱟ ᱥᱟᱢᱟᱱ ᱠᱚ ᱠᱤᱨᱤᱧ ᱵᱟᱲᱟ ᱟᱹᱜᱩ ᱧᱚᱜ ᱦᱩᱭᱩᱜᱼᱟ, ᱪᱮᱫᱟᱜ ᱥᱮ ᱵᱚᱞ ᱠᱚᱦᱚᱸ ᱵᱟᱹᱪᱩᱜ ᱠᱚᱣᱟ᱾ ᱟᱫᱚ ᱚᱱᱟ ᱦᱤᱥᱟᱹᱵ ᱛᱮ ᱱᱟᱦᱟᱜ ᱨᱟᱭᱨᱚᱝᱯᱩᱨ ᱥᱮᱫ ᱜᱮ ᱥᱮᱱ ᱦᱩᱭᱩᱜᱼᱟ᱾ ᱟᱨ ᱟᱞᱮ ᱪᱷᱚᱠ ᱠᱚᱨᱮ ᱦᱚᱸ ᱡᱚᱛᱚ ᱥᱟᱢᱟᱱ ᱧᱟᱢᱚᱜ ᱜᱮᱫᱚ, ᱟᱫᱚ ᱟᱞᱮ ᱪᱷᱚᱠ ᱠᱚᱨᱮ ᱩᱱᱤ ᱫᱚᱠᱟᱱ ᱵᱟᱞᱟᱧ ᱯᱷᱳᱱ ᱟᱫᱮᱭᱟ, ᱩᱱᱤ ᱫᱚᱠᱟᱱᱮ ᱵᱚᱱᱫ ᱟᱠᱟᱫᱼᱟ, ᱥᱯᱳᱨᱴ ᱫᱚᱠᱟᱱ ᱵᱟᱞᱟ᱾ ᱮᱱᱠᱷᱟᱱ ᱨᱟᱭᱨᱚᱝᱯᱩᱨ ᱜᱮ ᱱᱟᱦᱟᱜ ᱥᱮᱱ ᱦᱩᱭᱩᱜᱼᱟ᱾ ᱟᱨ ᱛᱟᱵᱚᱱ ᱩᱱᱠᱩ ᱛᱟᱨᱟ ᱵᱚᱞ ᱯᱮ ᱧᱮᱞᱮᱫ ᱠᱚᱣᱟ, ᱱᱩᱠᱩ ᱵᱚᱞ ᱫᱚ ᱦᱩᱰᱤᱧ ᱵᱚᱞ ᱠᱟᱱᱟ ᱠᱚ, 3 ᱱᱚᱢᱵᱚᱨ ᱥᱟᱭᱤᱡᱽ ᱵᱚᱞ ᱠᱟᱱᱟ ᱠᱚ᱾ ᱟᱨ ᱱᱩᱭ ᱵᱚᱞ ᱫᱚ ᱯᱮᱧᱪᱟᱨ ᱟᱠᱟᱱᱟ, ᱮᱱᱠᱷᱟᱱ ᱯᱨᱮᱠᱴᱤᱥ ᱵᱟᱠᱷᱨᱟ ᱵᱚᱞ ᱦᱚᱸ ᱵᱟᱹᱪᱩᱜ ᱠᱚᱣᱟ᱾ ᱮᱱᱠᱷᱟᱱ ᱱᱤᱛᱚᱜ ᱱᱟᱦᱟᱜ ᱨᱟᱭᱨᱚᱝᱯᱩᱨ ᱚᱱᱟᱜᱮ ᱥᱟᱢᱟᱱ ᱠᱤᱨᱤᱧ ᱥᱮᱱ ᱦᱩᱭᱩᱜᱼᱟ᱾ ᱟᱨ ᱪᱮᱫ ᱥᱟᱢᱟᱱ ᱠᱚᱧ ᱠᱤᱨᱤᱧᱟ ᱱᱟᱦᱟᱜ, ᱚᱱᱟ ᱫᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱚᱱᱟ ᱫᱚ ᱱᱟᱦᱟᱜ ᱧᱮᱞ ᱫᱟᱲᱮᱭᱟᱜ ᱯᱮ ᱵᱷᱤᱰᱤᱭᱳ ᱨᱮ ᱠᱚᱱᱴᱤᱱᱤᱭᱩ ᱯᱮ ᱛᱟᱦᱮᱱ ᱠᱷᱟᱱ ᱫᱚ᱾ ᱟᱨ ᱱᱚᱜᱼᱚᱭ ᱱᱚᱣᱟ ᱫᱚ ᱱᱟᱦᱟᱜ ᱦᱩᱭᱩᱜ ᱠᱟᱱᱟ ᱦᱚᱞᱟ ᱢᱟᱫᱷᱮᱨ ᱜᱮ ᱯᱷᱞᱤᱯᱠᱟᱨᱴ ᱛᱤᱧ ᱢᱟᱜᱟᱣ ᱟᱠᱟᱫ, ᱱᱚᱣᱟ ᱫᱚ ᱱᱟᱭᱠᱤ ᱵᱩᱴ ᱡᱩᱛᱟ ᱠᱟᱱᱟ ᱱᱚᱣᱟ ᱫᱚ᱾ ᱱᱚᱜᱼᱚᱭ ᱱᱚᱝᱠᱟᱱ ᱛᱟᱵᱚᱱ ᱵᱩᱴ ᱡᱩᱛᱟ᱾ ᱠᱩᱥᱤᱭᱟᱜ ᱠᱟᱱᱟ ᱪᱮ ᱯᱮ ᱵᱟᱝ? ᱤᱧ ᱢᱟ ᱱᱟᱦᱟᱜ ᱟᱹᱰᱤ ᱟᱹᱰᱤ ᱛᱮᱫ ᱤᱧ ᱠᱩᱥᱤᱭᱟᱜ ᱛᱮ ᱱᱟᱦᱟᱜ ᱱᱚᱣᱟᱧ ᱚᱰᱟᱨ ᱠᱮᱜᱼᱟ᱾ ᱟᱨ ᱫᱟᱢ ᱫᱚ ᱱᱟᱦᱟᱜ ᱱᱚᱣᱟ ᱫᱚ ᱦᱩᱭᱩᱜ ᱠᱟᱱᱟ 3407 ᱴᱟᱠᱟ ᱫᱟᱢ ᱫᱚ ᱯᱟᱲᱟᱜ ᱠᱟᱱᱟ᱾ ᱟᱨ ᱰᱟᱺᱜᱩᱣᱟᱹ ᱵᱮᱲᱟ ᱨᱮᱜᱮ ᱱᱟᱥᱮᱱᱟᱜ ᱦᱤᱨᱳ ᱵᱟᱲᱟ ᱧᱚᱜ ᱠᱚᱜ ᱢᱮ, ᱟᱨ ᱵᱮᱥ ᱵᱮᱥ ᱡᱩᱛᱟ ᱠᱚᱦᱚᱸᱢ ᱠᱤᱨᱤᱧ ᱫᱟᱲᱮᱭᱟᱜᱼᱟ ᱰᱟᱺᱜᱩᱣᱟᱹ ᱵᱮᱲᱟ ᱨᱮᱜᱮ᱾ ᱟᱨ ᱡᱟᱦᱟᱸ ᱛᱤᱥᱮᱢ ᱵᱟᱯᱞᱟ ᱞᱮᱱᱠᱷᱟᱱ ᱠᱚ ᱢᱮᱱᱟ, "ᱵᱟᱭᱟᱨ ᱵᱷᱳᱨ ᱜᱮ ᱡᱷᱟᱹᱞ ᱫᱮᱨᱮᱧ ᱟᱨ ᱰᱟᱺᱜᱩᱣᱟᱹ ᱵᱷᱳᱨ ᱜᱮ ᱮᱱᱮᱡ ᱥᱮᱨᱮᱧ", ᱚᱱᱮ ᱚᱱᱠᱟ ᱠᱟᱛᱷᱟ᱾ ᱟᱫᱚ ᱵᱟᱯᱞᱟ ᱠᱟᱛᱮᱫ ᱫᱚ ᱱᱟᱦᱟᱜ ᱟᱨᱦᱚᱸ ᱱᱚᱝᱠᱟᱱᱟᱜ ᱫᱟᱢ ᱵᱩᱴ ᱠᱚᱧ ᱦᱚᱨᱚᱜ ᱫᱟᱲᱮᱭᱟᱜᱼᱟ ᱪᱮ ᱵᱟᱝ, ᱚᱱᱟ ᱫᱚ ᱵᱟᱹᱧ ᱢᱮᱱ ᱫᱟᱲᱮᱭᱟᱜ ᱠᱟᱱᱟ᱾ ᱟᱫᱚ ᱰᱟᱺᱜᱩᱣᱟᱹ ᱵᱮᱲᱟ ᱨᱮᱜᱮ ᱡᱟᱦᱟᱸ ᱦᱤᱨᱳ ᱵᱟᱲᱟ ᱧᱚᱜ ᱠᱚᱜ ᱢᱮ, ᱚᱱᱟ ᱛᱮ ᱱᱟᱦᱟᱜ ᱱᱚᱣᱟ ᱵᱩᱴ ᱠᱚᱧ ᱠᱤᱨᱤᱧ ᱟᱠᱟᱫᱼᱟ᱾ ᱟᱨ ᱡᱚᱴᱟᱣ ᱠᱚᱲᱟ ᱦᱚᱸ ᱱᱟᱦᱟᱜ ᱱᱤᱛᱚᱜ ᱦᱤᱡᱩᱜᱼᱟ, ᱪᱤᱛᱤᱨ ᱴᱷᱟᱹᱠᱩᱨ ᱨᱤᱱᱤᱡ ᱠᱚᱲᱟ ᱱᱟᱦᱟᱜ, ᱩᱱᱤ ᱱᱟᱦᱟᱜ ᱦᱤᱡᱩᱜ ᱠᱟᱱᱟ ᱯᱟᱞᱮ, ᱩᱱᱤ ᱦᱮᱡ ᱮᱱᱠᱷᱟᱱ ᱟᱹᱞᱤᱧ ᱦᱚᱸᱞᱤᱧ ᱩᱴᱷᱟᱹᱜᱼᱟ᱾ ᱟᱨ ᱤᱧ ᱟᱭᱳ ᱦᱚᱸ ᱱᱟᱦᱟᱜ ᱯᱟᱞᱮᱫ ᱦᱟᱱᱟ ᱢᱟᱛᱠᱚᱢ ᱦᱟᱞᱟᱝ ᱥᱮᱫ ᱮ ᱥᱮᱱ ᱞᱮᱱᱟ, ᱦᱮᱡ ᱮᱱᱟᱭ ᱯᱟᱞᱮᱫ᱾ ᱢᱟᱛᱠᱚᱢ ᱦᱟᱞᱟᱝ ᱠᱷᱚᱱᱟᱜ ᱮᱢ ᱦᱮᱡ ᱮᱱᱟ? ᱦᱳᱭ, ᱵᱟ ᱦᱮᱡ ᱮᱱᱟᱹᱧ᱾ ᱚ, ᱟᱨ ᱢᱟᱛᱠᱚᱢ ᱛᱤᱱᱟᱹᱜ ᱮᱢ ᱦᱟᱞᱟᱝ ᱠᱮᱜᱼᱟ? ᱱᱤᱭᱟᱹ ᱛᱮ ᱢᱤᱫ ᱜᱟᱢᱞᱟ, ᱟᱫᱚ ᱯᱟᱛᱟ ᱵᱟᱵᱚ ᱵᱚᱸᱜᱟ ᱟᱠᱟᱫ ᱫᱚ, ᱚᱱᱟ ᱠᱷᱟᱹᱛᱤᱨ ᱢᱟᱛᱠᱚᱢ ᱫᱚ ᱦᱟᱸᱰᱤᱧ ᱛᱟᱥᱮᱭᱮᱜᱼᱟ᱾ ᱚ ᱦᱚᱸ᱾ ᱦᱳᱭ᱾ ᱢᱟᱛᱠᱚᱢ ᱦᱟᱞᱟᱝ ᱠᱟᱛᱮ ᱫᱚ ᱚᱲᱟᱜ ᱵᱚᱞᱚ ᱫᱚ ᱱᱟᱦᱟᱜ ᱵᱟᱝᱟ, ᱟᱫᱚ ᱵᱟᱨᱦᱮ ᱥᱮᱫ ᱨᱮᱜᱮ ᱤᱧ ᱟᱭᱳ ᱢᱮᱱᱟᱭᱟ, ᱟᱫᱚ ᱵᱟᱭ ᱩᱢ ᱟᱠᱟᱱᱟ ᱱᱟᱦᱟᱜ᱾ ᱟᱨ ᱟᱞᱮ ᱫᱚ ᱱᱟᱦᱟᱜ ᱯᱟᱛᱟ ᱟᱹᱣᱨᱤ ᱞᱮ ᱵᱚᱸᱜᱟ ᱞᱮᱠᱷᱟᱱ ᱫᱚ ᱢᱟᱛᱠᱚᱢ ᱠᱚ ᱦᱟᱞᱟᱝ ᱠᱟᱛᱮ ᱫᱚ ᱱᱟᱦᱟᱜ ᱚᱲᱟᱜ ᱫᱚ ᱵᱟᱞᱮ ᱵᱚᱞᱚ ᱫᱟᱲᱮᱭᱟᱜᱼᱟ᱾ ᱟᱨ ᱢᱟᱛᱠᱚᱢ ᱦᱟᱞᱟᱝ ᱠᱟᱛᱮ ᱡᱩᱫᱤ ᱚᱲᱟᱜ ᱮᱢ ᱵᱚᱞᱚᱱᱟ, ᱮᱱᱠᱷᱟᱱ ᱫᱚ ᱯᱩᱨᱟᱹ ᱩᱢ ᱵᱟᱲᱟ, ᱯᱩᱨᱟᱹ ᱡᱟᱦᱟᱸ ᱛᱤᱱᱟᱹᱜ ᱥᱟᱢᱟᱱ ᱠᱚ, ᱰᱨᱮᱥ ᱠᱚᱢ ᱦᱚᱨᱚᱜ ᱠᱟᱜᱼᱟ, ᱚᱱᱟ ᱠᱚ ᱡᱚᱛᱚ ᱞᱚᱦᱚᱫ ᱯᱟᱲᱟᱜᱼᱟ, ᱛᱚᱵᱮ ᱩᱛᱟᱹᱨ ᱚᱲᱟᱜ ᱫᱚᱢ ᱵᱚᱞᱚ ᱫᱟᱲᱮᱭᱟᱜᱼᱟ᱾ ᱟᱨ ᱟᱞᱮ ᱢᱟ ᱱᱟᱦᱟᱜ ᱢᱤᱨᱩ ᱵᱟᱦᱟ ᱢᱟᱨᱰᱤ ᱠᱟᱱᱟ ᱪᱮᱞᱮ, ᱮᱱᱠᱷᱟᱱ ᱢᱟᱲᱟᱝ ᱠᱷᱚᱱᱟᱜ ᱜᱮ ᱚᱱᱠᱟ ᱯᱚᱨᱚᱢᱯᱚᱨᱟ ᱦᱮᱡ ᱤᱫᱤ ᱟᱠᱟᱱᱟ᱾ ᱮᱱᱠᱷᱟᱱ ᱚᱱᱟᱛᱮ ᱱᱟᱦᱟᱜ ᱟᱞᱮ ᱫᱚ ᱵᱟᱞᱮ, ᱢᱟᱱᱮ, ᱢᱟᱛᱠᱚᱢ ᱠᱚ ᱦᱟᱞᱟᱝ ᱠᱟᱛᱮ ᱫᱚ ᱱᱟᱦᱟᱜ ᱩᱢ ᱠᱟᱛᱮ ᱩᱛᱟᱹᱨ ᱜᱮ ᱚᱲᱟᱜ ᱫᱚᱞᱮ ᱵᱚᱞᱚ ᱫᱟᱲᱮᱭᱟᱜᱼᱟ᱾ ᱟᱨ ᱢᱮᱱ ᱢᱮᱱ ᱛᱮᱦᱚᱸ ᱩᱱᱤ ᱡᱚᱴᱟᱣ ᱠᱚᱲᱟ ᱦᱮᱡ ᱮᱱᱟ, ᱟᱫᱚ ᱱᱤᱛᱚᱜ ᱫᱚᱞᱤᱧ ᱩᱴᱷᱟᱹᱣ ᱩᱛᱟᱹᱨᱚᱜᱼᱟ ᱟᱹᱞᱤᱧ ᱦᱚᱸ᱾ ᱟᱨ ᱩᱱᱤ ᱡᱚᱴᱟᱣ ᱠᱚᱲᱟ ᱫᱚ ᱱᱟᱦᱟᱜ ᱯᱮ ᱧᱮᱞ ᱵᱟᱲᱟ ᱟᱠᱟᱫᱮ ᱜᱮᱭᱟ, ᱟᱨ ᱢᱟᱲᱟᱝ ᱦᱚᱸᱧ ᱫᱮᱠᱷᱟᱣ ᱟᱠᱟᱫ ᱯᱮ ᱜᱮᱭᱟ᱾ ᱱᱩᱭ ᱛᱟᱨᱟ ᱡᱚᱴᱟᱣ ᱠᱚᱲᱟ᱾ ᱟᱨ ᱪᱮᱫ ᱠᱟᱹᱢᱤ ᱠᱚ ᱟᱢᱟᱜ ᱢᱮᱱᱟᱜᱼᱟ, ᱞᱟᱹᱭ ᱧᱚᱜ ᱢᱮ᱾ ᱫᱟᱫᱟ, ᱠᱟᱹᱢᱤ ᱫᱚ ᱟᱨ ᱪᱮᱫ, ᱚᱱᱛᱮ ᱨᱮ ᱱᱟᱜ ᱠᱤᱪᱷᱩ ᱰᱚᱠᱩᱢᱮᱱᱴᱥ ᱞᱮᱠᱟᱱᱟᱜ ᱟᱯᱞᱳᱰ ᱢᱮᱱᱟᱜᱼᱟ᱾ ᱟᱪᱪᱷᱟ᱾ ᱟᱨ ᱟᱯᱞᱳᱰ ᱧᱚᱜ ᱦᱩᱭᱩᱜᱼᱟ ᱱᱟᱜ, ᱤᱱᱟᱹ ᱠᱚᱜᱮ ᱠᱟᱹᱢᱤ ᱫᱚ᱾ ᱟᱨ ᱨᱟᱹᱥᱤ ᱠᱚ ᱪᱮ ᱠᱩᱸᱰᱞᱤ ᱠᱚ ᱯᱚᱴᱟᱣ ᱠᱟᱱᱟ, ᱟᱹᱰᱤ ᱠᱮᱴᱮᱡ ᱜᱮ ᱱᱟᱦᱟᱜ ᱱᱚᱣᱟ ᱵᱟᱨᱥᱤᱧ ᱞᱤᱧ ᱡᱚᱴᱟᱣ ᱠᱟᱱᱟ, ᱢᱟᱲᱟᱝ ᱵᱷᱤᱰᱤᱭᱳ ᱨᱮ ᱠᱤᱪᱷᱩᱧ ᱞᱟᱹᱭ ᱧᱚᱜ ᱠᱟᱜᱼᱟ᱾ ᱟᱨ ᱠᱩᱲᱤ ᱛᱟᱱᱟᱜ ᱞᱤᱧ ᱦᱩᱭ ᱠᱚᱜ ᱠᱷᱟᱱ ᱫᱚ ᱢᱤᱫᱴᱟᱝ ᱡᱟᱶᱟᱭ ᱨᱮᱫᱚ ᱞᱤᱧ ᱡᱟᱶᱟᱭ ᱩᱛᱟᱹᱨ ᱠᱚᱜ ᱜᱮᱭᱟ ᱯᱟᱞᱮᱫ᱾ ᱡᱟᱶᱟᱭ ᱩᱛᱟᱹᱨ ᱠᱚᱜ ᱜᱮᱭᱟ ᱞᱟᱝ᱾ ᱟᱫᱚ ᱫᱮᱞᱟ ᱛᱚᱵᱮ, ᱪᱮ ᱫᱟᱜ ᱠᱚᱧ ᱚᱰᱚᱠ ᱧᱚᱜ ᱟᱢᱟ? ᱦᱮᱸ, ᱡᱚᱦᱟᱨ ᱧᱚᱜ ᱟᱢᱟᱹᱧ᱾ ᱦᱮᱸ? ᱵᱟᱝᱟ᱾ ᱟᱪᱪᱷᱟ᱾ ᱚᱲᱟᱜ ᱠᱷᱚᱱ ᱠᱚ ᱯᱷᱳᱱ ᱮᱫᱟ ᱱᱤᱛᱚᱜ᱾ ᱫᱟᱫᱟ, ᱟᱨ ᱛᱮᱦᱮᱧ ᱢᱟ ᱟᱹᱰᱤ ᱦᱤᱨᱳ ᱜᱟᱹᱰᱤ ᱛᱮᱢ ᱦᱮᱡ ᱮᱱ ᱫᱚ᱾ ᱦᱮᱸ? ᱱᱚᱣᱟ ᱫᱚ ᱠᱚᱭ ᱜᱟᱹᱰᱤ, ᱡᱷᱤᱸᱜᱟᱹ ᱧᱮᱞᱛᱮ ᱢᱟᱹᱭ ᱟᱸᱫᱷᱟ ᱜᱟᱹᱰᱤ ᱠᱟᱱᱟ ᱫᱟᱫᱟ ᱱᱚᱣᱟ ᱫᱚ᱾ ᱟᱪᱪᱷᱟ᱾ ᱟᱨ ᱛᱤᱥ ᱞᱟᱝ ᱠᱤᱨᱤᱧᱟ ᱟᱞᱟᱝ ᱜᱟᱹᱰᱤ ᱦᱤᱨᱳ ᱫᱷᱟᱨᱟ? ᱠᱤᱨᱤᱧ ᱟᱞᱟᱝ, ᱟᱞᱟᱝ ᱨᱮᱱᱟᱜ ᱴᱟᱭᱤᱢ ᱥᱮᱴᱮᱨ ᱦᱩᱭ ᱠᱟᱱᱟ᱾ ᱦᱮᱸ᱾ ᱠᱤᱨᱤᱧ ᱟᱞᱟᱝ᱾ ᱯᱩᱭᱥᱟᱹ ᱠᱚ ᱫᱚᱦᱚ ᱡᱟᱣᱨᱟ ᱧᱚᱜ ᱦᱩᱭᱩᱜ ᱠᱟᱱᱟ᱾ ᱜᱟᱹᱰᱤ ᱫᱷᱩᱝᱜᱤᱭᱟᱹ ᱧᱮᱞᱛᱮ ᱛᱟᱵᱚ ᱫᱟᱫᱟ ᱠᱩᱲᱤ ᱠᱚᱠᱚ ᱟᱸᱰᱟ ᱢᱟ, ᱠᱚᱭ ᱜᱟᱹᱰᱤ ᱫᱷᱩᱝᱜᱤᱭᱟᱹ ᱧᱮᱞᱛᱮ᱾ ᱦᱳᱭ, ᱱᱤᱡᱮᱨᱟᱜ ᱜᱟᱹᱰᱤ ᱵᱟᱭ ᱛᱟᱦᱮᱱ ᱠᱷᱟᱱ ᱫᱚ ᱚᱱᱟ ᱠᱚᱭ ᱜᱟᱹᱰᱤ ᱫᱷᱩᱝᱜᱤᱭᱟᱹ ᱧᱮᱞ ᱛᱮᱜᱮ ᱢᱟᱹᱭ ᱫᱚ ᱟᱸᱫᱷᱟ ᱠᱚᱢᱮ ᱵᱟ᱾ ᱜᱟᱹᱰᱤ ᱫᱷᱩᱝᱜᱤᱭᱟᱹ ᱧᱮᱞ ᱛᱮ ᱢᱟᱹᱭ ᱫᱚᱭ ᱟᱸᱫᱷᱟᱭᱮᱱᱟ᱾ ᱱᱚᱣᱟ ᱫᱚ ᱢᱤᱫ ᱫᱷᱟᱣ ᱠᱚ ᱧᱩᱛᱩᱢ ᱞᱮᱫ ᱛᱟᱦᱮᱸᱫ ᱵᱟᱫᱟᱢ ᱯᱟᱦᱟᱲ ᱨᱮ, ᱱᱚᱣᱟ ᱴᱤᱥᱠᱚ ᱯᱷᱤᱞᱰ ᱨᱮ ᱛᱟᱦᱮᱸᱫ᱾ ᱟᱨ ᱟᱞᱮ ᱥᱮᱫ ᱢᱟ ᱵᱚᱞ ᱮᱱᱮᱡ ᱴᱤᱢ ᱠᱚᱨᱮ ᱦᱚᱸ, ᱵᱚᱞ ᱮᱱᱮᱡ ᱴᱤᱢ ᱠᱚᱠᱚ ᱮᱱᱴᱨᱤ ᱠᱟᱜᱼᱟ, ᱟᱹᱰᱤ ᱵᱷᱮᱜᱟᱨ ᱵᱷᱮᱜᱟᱨ ᱴᱤᱢ ᱠᱚ ᱮᱱᱴᱨᱤ ᱠᱟᱜᱼᱟ᱾ ᱚᱱᱟ ᱡᱟᱦᱟᱸ ᱞᱮᱠᱟ ᱵᱟᱫᱟᱢ ᱨᱮᱠᱚ ᱮᱱᱴᱨᱤ ᱞᱟᱜᱼᱟ ᱡᱮ ᱠᱚᱭ ᱜᱟᱹᱰᱤ ᱫᱷᱩᱝᱜᱤᱭᱟᱹ ᱧᱮᱞᱛᱮ ᱢᱟᱹᱭ ᱫᱚᱭ ᱟᱸᱫᱷᱟᱭᱮᱱᱟ᱾ ᱟᱨ ᱟᱞᱮ ᱟᱹᱛᱩ ᱨᱮᱠᱚ ᱮᱱᱴᱨᱤ ᱞᱟᱜᱼᱟ ᱛᱟᱦᱮᱸᱫ, ᱚᱱᱟ ᱫᱚ ᱞᱩᱥᱟᱹᱰᱤ ᱨᱮᱱ ᱠᱚᱲᱟ ᱠᱟᱱᱟ ᱠᱚ ᱛᱟᱦᱮᱸᱫ᱾ ᱟᱨ ᱵᱟᱪᱟᱣ ᱥᱟᱹᱫᱷᱩ ᱵᱟᱵᱟ ᱞᱩᱥᱟᱹᱰᱤ ᱠᱞᱟᱵᱽ ᱠᱚᱲᱟ, ᱤᱧᱟᱹᱜ ᱧᱩᱛᱩᱢ ᱛᱮᱦᱚᱸ ᱠᱚ ᱮᱱᱴᱨᱤ ᱞᱟᱜᱼᱟ᱾ ᱚᱱᱟ ᱫᱚ ᱟᱹᱰᱤ ᱥᱮᱫᱟᱭ ᱛᱟᱦᱮᱸᱫ, ᱟᱹᱰᱤ ᱵᱮᱥ ᱴᱤᱢ ᱛᱟᱦᱮᱸ ᱞᱮᱱᱟ ᱞᱩᱥᱟᱹᱰᱤ ᱴᱤᱢ ᱦᱚᱸ᱾ ᱩᱱ ᱡᱚᱠᱷᱟᱜ ᱛᱟᱦᱮᱸᱫ ᱠᱚ ᱮᱱᱴᱨᱤ ᱞᱟᱜᱼᱟ, ᱩᱱ ᱡᱚᱠᱷᱟᱜ ᱫᱚ ᱤᱧ ᱜᱤᱫᱽᱨᱟᱹ ᱜᱤᱧ ᱛᱟᱦᱮᱸ ᱞᱮᱱᱟ᱾ ᱟᱨ ᱟᱞᱮ ᱥᱮᱫ ᱫᱚ ᱟᱹᱰᱤ ᱵᱷᱮᱜᱟᱨ ᱵᱷᱮᱜᱟᱨ ᱠᱚ ᱮᱱᱴᱨᱤᱭᱟ ᱧᱩᱛᱩᱢ ᱦᱚᱸ᱾ ᱟᱨ ᱦᱟᱱᱟ ᱡᱟᱹᱨᱤ ᱴᱟᱺᱰᱤ ᱢᱤᱫ ᱫᱷᱟᱣ ᱤᱧ ᱟᱸᱡᱚᱢ ᱞᱟᱜᱼᱟ, ᱡᱟᱹᱨᱤ ᱴᱟᱺᱰᱤ ᱨᱮᱫᱚ ᱠᱚ ᱧᱩᱛᱩᱢ ᱞᱟᱜᱼᱟ ᱛᱟᱦᱮᱸᱫ, ᱢᱟᱹᱭ ᱵᱟᱝᱛᱮ ᱰᱷᱟᱹᱞᱟᱹᱭ ᱠᱟᱹᱢᱤ ᱵᱟᱹᱠᱤᱭᱮᱱᱟ᱾ ᱯᱷᱩᱴᱵᱚᱞ ᱴᱤᱢ ᱠᱚᱲᱟ ᱠᱚ ᱞᱚᱜᱚᱱ ᱚᱠᱟ ᱠᱚᱨᱮ ᱢᱮᱱᱟᱜ ᱯᱮᱭᱟ, ᱞᱚᱜᱚᱱ ᱦᱤᱡᱩᱜ ᱯᱮ᱾ ᱟᱹᱰᱤ ᱵᱷᱮᱜᱟᱨ ᱵᱷᱮᱜᱟᱨ ᱟᱞᱮ ᱥᱮᱫ ᱫᱚᱠᱚ ᱧᱩᱛᱩᱢᱮᱜᱼᱟ᱾ ᱟᱫᱚ ᱱᱮᱛᱟᱨ ᱫᱚ ᱚᱱᱠᱟ ᱫᱚ ᱧᱩᱛᱩᱢ ᱵᱟᱹᱧ ᱟᱸᱡᱚᱢ ᱟᱠᱟᱫᱼᱟ, ᱚᱱᱟ ᱫᱚ ᱢᱟᱨᱮ ᱢᱟᱨᱮ ᱫᱷᱟᱨᱟ ᱧᱩᱛᱩᱢ ᱠᱟᱱᱟ ᱛᱟᱦᱮᱸᱫ᱾ ᱟᱨ ᱱᱮᱛᱟᱨ ᱫᱚ ᱵᱮᱥ ᱵᱮᱥ ᱜᱮᱠᱚ ᱧᱩᱛᱩᱢᱮᱜᱼᱟ ᱱᱮᱛᱟᱨ ᱫᱚ᱾ ᱟᱫᱚ ᱴᱷᱤᱠ ᱜᱮᱭᱟ ᱛᱚᱵᱮ, ᱫᱮᱞᱟ ᱜᱟᱹᱰᱤ ᱛᱟᱞᱟᱝ ᱥᱴᱟᱨᱴ ᱢᱮ᱾ ᱟᱨ ᱱᱤᱛᱚᱜ ᱫᱚ ᱱᱟᱦᱟᱜ ᱥᱯᱳᱨᱴ ᱫᱚᱠᱟᱱ ᱥᱮᱴᱮᱨ ᱮᱱᱟ, ᱨᱟᱭᱨᱚᱝᱯᱩᱨ ᱥᱯᱳᱨᱴ ᱫᱚᱠᱟᱱ᱾ ᱟᱨ ᱱᱚᱣᱟ ᱥᱯᱳᱨᱴ ᱫᱚᱠᱟᱱ ᱫᱚ ᱱᱟᱦᱟᱜ ᱢᱮᱱᱟᱜᱼᱟ ᱱᱚᱣᱟ ᱨᱟᱭᱨᱚᱝᱯᱩᱨ ᱢᱮᱰᱤᱠᱮᱞ ᱥᱩᱨ, ᱪᱷᱚᱠᱚ ᱥᱩᱨ ᱥᱮᱫ ᱨᱮ ᱱᱟᱦᱟᱜ ᱱᱚᱣᱟ ᱥᱯᱳᱨᱴ ᱫᱚᱠᱟᱱ ᱫᱚ ᱢᱮᱱᱟᱜᱼᱟ᱾ ᱟᱨ ᱱᱩᱭ ᱡᱚᱴᱟᱣ ᱠᱚᱲᱟ ᱜᱮ ᱱᱟᱦᱟᱜ ᱱᱚᱰᱮ ᱟᱹᱜᱩ ᱟᱠᱟᱫᱤᱧᱟ ᱱᱚᱣᱟ ᱥᱯᱳᱨᱴ ᱫᱚᱠᱟᱱ᱾ ᱤᱧ ᱫᱚ ᱢᱟᱲᱟᱝ ᱫᱚ ᱵᱟᱹᱧ ᱧᱮᱞ ᱞᱮᱫ ᱛᱟᱦᱮᱸᱫ, ᱛᱮᱦᱮᱧ ᱩᱛᱟᱹᱨᱤᱧ ᱦᱤᱡᱩᱜ ᱠᱟᱱᱟ ᱱᱚᱣᱟ ᱥᱯᱳᱨᱴ ᱫᱚᱠᱟᱱ ᱫᱚ᱾ ᱟᱫᱚ ᱫᱟᱢᱟ ᱵᱟᱪᱷᱟᱣ ᱦᱩᱭ ᱠᱮᱜ ᱟᱢ ᱪᱮ ᱵᱟᱝ? ᱯᱚᱥᱚᱸᱫᱟᱜ ᱢᱮ ᱛᱟᱞᱟᱝ᱾ ᱛᱤᱱᱟᱹᱜ ᱫᱟᱢ ᱟᱠᱟᱫ ᱠᱚᱣᱟ? ᱟᱨ ᱱᱩᱭ ᱜᱮ ᱱᱟᱦᱟᱜ ᱫᱚᱠᱟᱱ ᱢᱮᱱᱮᱡᱚᱨ ᱫᱚ᱾ ଆଉ ଟିକେ କୁହନ୍ତୁ କି ମାନେ କେତେ ଦିନ ହେଲା ଏଠି ଦୋକାନ ଖୋଲିଛ? ଗତ ଦୁର୍ଗା ପୂଜାରେ ଷ୍ଟାର୍ଟ ହେଇଥିଲା। ଆଚ୍ଛା, ଆଉ ଏଠି ସବୁ ପ୍ରକାର ମାନେ ସ୍ପୋର୍ଟ ଜିନିଷ ମିଳେ ନା? ଉପରେ ସବୁ ଜିନିଷ ମିଳୁଛି। ଆଚ୍ଛା। ଜର୍ସି ପ୍ରିଣ୍ଟିଂଠୁ ଆରମ୍ଭ କରି ସବୁ ଜିନିଷ। ଆଚ୍ଛା, ଆଉ ଠିକ୍ ମାନେ ରେଟ୍ ବି ଟିକେ ମାନେ ସବୁ? ରେଟ୍ ତ ଜେନୁଇନ୍ ରେଟ୍ ପାଇବ। ᱟᱪᱪᱷᱟ, ᱱᱚᱣᱟ ᱟᱞᱮ ᱥᱟᱨᱡᱚᱢᱰᱤ ᱜᱚᱰᱟ ᱨᱮ ᱯᱷᱟᱥᱴ ᱯᱨᱟᱭᱤᱡᱽ ᱪᱟᱢᱯᱤᱭᱟᱱ ᱮᱱ ᱫᱚᱞᱮ, ᱟᱨ ᱚᱱᱟ ᱡᱟᱹᱨᱥᱤ ᱡᱟᱦᱟᱸ ᱞᱮ ᱦᱚᱨᱚᱜ ᱞᱟᱜᱼᱟ ᱱᱟᱦᱟᱜ, ᱚᱱᱟ ᱡᱟᱹᱨᱥᱤ ᱫᱚ ᱱᱟᱦᱟᱜ ᱱᱚᱰᱮ ᱠᱷᱚᱱᱟᱜ ᱜᱮ ᱯᱨᱤᱱᱴ ᱠᱟᱛᱮᱫ ᱠᱚ ᱤᱫᱤ ᱞᱟᱜᱼᱟ ᱛᱟᱦᱮᱸᱫ, ᱟᱨ ᱚᱱᱟ ᱡᱟᱹᱨᱥᱤ ᱦᱚᱸ ᱟᱹᱰᱤ ᱵᱮᱥ ᱜᱮ ᱦᱚᱨᱚᱜ ᱠᱟᱛᱮᱫ ᱵᱩᱡᱷᱟᱹᱣ ᱠᱮᱜᱼᱟ᱾ ᱟᱨ ᱟᱹᱰᱤ ᱵᱮᱥ ᱵᱮᱥ ᱡᱤᱱᱤᱥ ᱦᱚᱸ ᱱᱚᱰᱮ ᱫᱚᱦᱚ ᱟᱠᱟᱫ ᱟᱫᱚ ᱧᱟᱢᱚᱜᱼᱟ᱾ ᱟᱫᱚ ᱱᱚᱰᱮ ᱱᱟᱦᱟᱜ ᱥᱯᱳᱨᱴ ᱫᱚᱠᱟᱱ ᱫᱚ ᱱᱟᱦᱟᱜ ᱩᱭᱦᱟᱹᱨ ᱧᱚᱜ ᱠᱟᱜ ᱯᱮ᱾ ᱟᱨ ᱥᱯᱳᱨᱴ ᱫᱚᱠᱟᱱ ର ଏଟାର ନାମ ଟିକେ ଆଉ ଥରେ କହିଦିଅନ୍ତୁ। ବାବା ପଖଣେଶ୍ୱର ସ୍ପୋର୍ଟସ, ରାଇରଙ୍ଗପୁର। ᱡᱟᱹᱥᱛᱤ ᱥᱟᱢᱟᱱ ᱠᱚᱫᱚ ᱵᱟᱹᱞᱤᱧ ᱦᱟᱛᱟᱣ ᱞᱟᱜᱼᱟ᱾ ᱟᱨ ᱱᱚᱜᱼᱚ ᱱᱚᱣᱟ ᱥᱟᱢᱟᱱ ᱠᱚ ᱱᱟᱦᱟᱜ ᱞᱤᱧ ᱦᱟᱛᱟᱣ ᱠᱮᱫᱟ᱾ ᱱᱩᱭ ᱯᱷᱩᱴᱵᱚᱞ ᱢᱤᱫᱴᱟᱝ ᱞᱤᱧ ᱦᱟᱛᱟᱣ ᱠᱮᱫᱟ, ᱟᱨ ᱱᱚᱜᱼᱚ ᱱᱚᱣᱟ ᱠᱚᱱ᱾ ᱚᱱᱟ ᱠᱚᱱ ᱠᱟᱱᱟ᱾ ᱦᱳᱭ, ᱠᱚᱱ ᱫᱚ ᱱᱟᱦᱟᱜ ᱵᱟᱭ ᱮᱢ ᱪᱟᱵᱟ ᱟᱠᱟᱫ ᱞᱤᱧᱟ ᱱᱟᱦᱟᱜ᱾ ᱟᱫᱚ ᱟᱨ ᱵᱟᱫ ᱵᱟᱹᱠᱤ ᱱᱟᱦᱟᱜ ᱢᱮᱱᱟᱜᱼᱟ, ᱛᱟᱭᱱᱚᱢ ᱛᱮᱞᱤᱧ ᱤᱫᱤᱭᱟ ᱜᱟᱯᱟ ᱥᱮᱫ ᱠᱚ᱾ ᱜᱟᱯᱟ ᱥᱮᱫ ᱫᱚ ᱵᱟᱝ ᱫᱟᱫᱟ, ᱛᱮᱦᱮᱧ ᱜᱮᱞᱟᱝ ᱤᱫᱤ ᱛᱚᱨᱟᱭᱟ᱾ ᱵᱟᱝ, ᱱᱤᱛᱚᱜ ᱜᱮ, ᱟᱫᱚ ᱟᱹᱣᱨᱤ ᱚᱰᱚᱠ ᱯᱩᱨᱟᱹᱣ ᱞᱟᱝ ᱫᱚ᱾ ᱟᱨ ᱵᱟᱠᱷᱟᱱ ᱫᱚ ᱚᱱᱛᱮ ᱫᱟᱬᱟ ᱵᱟᱲᱟ ᱦᱮᱡ ᱠᱟᱛᱮ ᱞᱟᱝ ᱤᱫᱤᱭᱟ᱾ ᱟᱫᱚ ᱢᱟ ᱚᱱᱟ ᱫᱚ ᱵᱟᱹᱜᱤ ᱦᱟᱛᱟᱲᱟᱜᱼᱟ᱾ ᱟᱢᱟᱜ ᱠᱟᱹᱢᱤ ᱠᱚ ᱪᱮᱫ ᱠᱚ ᱢᱮᱱᱟᱜ ᱠᱷᱟᱱ ᱫᱚ ᱫᱟᱬᱟ ᱵᱟᱲᱟ ᱦᱟᱛᱟᱲ᱾ ᱟᱨ ᱪᱮᱫ ᱠᱟᱹᱢᱤ ᱢᱮᱱᱟᱜᱼᱟ? ᱚᱱᱟ ᱰᱚᱠᱩᱢᱮᱱᱴᱥ ᱟᱯᱞᱳᱰ ᱜᱮ ᱱᱟᱦᱟᱜ ᱢᱮᱱᱟᱜᱼᱟ᱾ ᱟᱫᱚ ᱱᱤᱛᱚᱜ ᱜᱮᱛᱚ ᱵᱚᱱ ᱤᱫᱤ ᱛᱚᱨᱟ᱾ ᱦᱳᱭ᱾ ᱟᱫᱚ ᱵᱟᱞᱟᱝ ᱦᱮᱡ ᱵᱟᱲᱟᱜᱼᱟ᱾ ᱟᱨ ᱚᱱᱟ ᱡᱟᱹᱨᱥᱤ, ᱪᱮᱫ ᱡᱟᱹᱨᱥᱤ ᱯᱮ ᱚᱰᱟᱨᱮᱫᱼᱟ? ᱠᱟᱹᱴᱤᱡ ᱫᱮᱠᱷᱟᱣ ᱧᱚᱜ ᱯᱮ᱾ ᱟᱪᱪᱷᱟ, ᱡᱟᱹᱨᱥᱤ ᱟᱞᱮᱭᱟᱜ? ᱟᱪᱪᱷᱟ, ᱴᱷᱤᱠ ᱜᱮᱭᱟ, ᱡᱟᱹᱨᱥᱤ ᱫᱮᱠᱷᱟᱣ᱾ ଏଇଟା ଜର୍ସି ହେଲେ ଏଇଟା ମୋଟା କେନେ ଦେଖେଇ ଦିଅ। ᱱᱚᱜᱼᱚ ᱱᱚᱣᱟ ᱡᱟᱹᱨᱥᱤ ᱧᱮᱞᱚᱜ, ᱪᱮᱫ ᱞᱮᱠᱟ ᱧᱮᱞᱚᱜ ᱠᱟᱱᱟ? ᱱᱚᱣᱟ ᱠᱷᱮᱨᱣᱟᱲ FC ᱵᱟᱞᱟ ᱴᱤᱢ ᱢᱮᱱᱟᱜ ᱛᱟᱞᱮᱭᱟ ᱟᱞᱮᱭᱟᱜ, ᱟᱨ ᱱᱚᱜᱼᱚ ᱱᱚᱣᱟ ᱡᱟᱹᱨᱥᱤ ᱞᱮ ᱚᱰᱟᱨᱟ᱾ ᱱᱩᱠᱩ ᱟᱹᱛᱩ ᱨᱮᱱᱟᱜ ᱱᱟᱦᱟᱜ ᱡᱟᱹᱨᱥᱤ ᱦᱚᱸᱞᱤᱧ ᱚᱰᱟᱨ ᱛᱟᱨᱟ ᱠᱟᱫᱟ ᱱᱚᱰᱮ ᱜᱮ᱾ ᱟᱹᱛᱩ ᱨᱮᱱᱟᱜ ᱫᱚ ᱫᱟᱫᱟ ᱵᱟᱝᱟ, ᱴᱤᱢ ᱞᱮ ᱵᱮᱱᱟᱣ ᱟᱠᱟᱫ ᱫᱚ ᱚᱱᱟ᱾ ᱪᱮᱫ ᱴᱤᱢ ᱯᱮ ᱵᱮᱱᱟᱣ ᱟᱠᱟᱫᱟ? ᱠᱷᱮᱨᱣᱟᱲ FC᱾ ᱦᱚᱸ᱾ ᱴᱤᱢ ᱨᱮᱱ ᱤᱭᱟᱹᱧ ᱫᱮᱠᱷᱟᱣ ᱧᱚᱜ ᱟᱠᱚ ᱠᱟᱱᱟ᱾ ᱪᱤᱞᱤ? ᱴᱤᱢ ᱯᱞᱮᱭᱟᱨ ᱛᱟᱞᱮ ᱟᱞᱮ ᱨᱮᱱ᱾ ᱟᱨ ᱟᱯᱮᱭᱟᱜ ᱴᱤᱢ ᱨᱮ ᱤᱧ ᱪᱟᱱᱥ ᱠᱚ ᱯᱮ ᱮᱢᱟᱹᱧ ᱠᱟᱱᱟ ᱥᱮ ᱵᱟᱝ? ᱫᱟᱫᱟ, ᱦᱮᱸ? ᱟᱢ ᱫᱚ ᱰᱷᱮᱨ ᱴᱟᱠᱟᱢ ᱤᱫᱤᱭᱟ ᱛᱚ᱾ ᱚᱠᱟᱨᱮ ᱫᱟᱫᱟ ᱰᱷᱮᱨ ᱴᱟᱠᱟ ᱟᱵᱚ ᱫᱚ? ᱢᱮᱥᱟ ᱧᱚᱜᱤᱧ ᱯᱮ ᱪᱟᱱᱥ᱾ ᱢᱟ ᱫᱟᱫᱟ ᱩᱠᱩᱨᱤᱡ? ᱫᱮᱠᱷᱟᱣ ᱟᱯᱮ ᱠᱟᱱᱟ, ᱞᱤᱥᱴ ᱤᱧ ᱫᱮᱠᱷᱟᱣ᱾ ᱦᱮᱸ? ᱫᱟᱫᱟ, ᱟᱹᱰᱤ ᱜᱟᱱ ᱱᱚᱰᱮ ᱤᱭᱟᱹ ᱢᱮᱱᱟᱜᱼᱟ ᱥᱮ ᱱᱚᱛᱮ? ᱴᱤᱢ ᱨᱮᱱ ᱯᱞᱮᱭᱟᱨ ᱞᱤᱥᱴ ᱱᱟᱦᱟᱜ ᱱᱚᱜᱼᱚᱭ ᱛᱟᱨᱟᱝ᱾ ᱡᱚᱭᱨᱟᱢ ᱴᱩᱰᱩ, ᱨᱚᱛᱱᱟᱠᱚᱨ ᱴᱩᱰᱩ, ᱞᱚᱵᱚ ᱴᱩᱰᱩ, ᱠᱟᱨᱛᱤᱠ ᱴᱩᱰᱩ, ᱵᱤᱱᱳᱫ ᱴᱩᱰᱩ, ᱨᱟᱢᱥᱟᱹᱭ ᱴᱩᱰᱩ, ᱢᱤᱠᱩ ᱥᱚᱨᱮᱱ, ᱞᱟᱠᱤ ᱦᱮᱢᱵᱨᱚᱢ, ᱨᱚᱡᱽᱱᱤ ᱯᱩᱨᱛᱤ, ᱥᱚᱧᱡᱚᱭ ᱦᱟᱸᱥᱫᱟᱜ, ᱥᱟᱯᱩᱱ ᱢᱩᱨᱢᱩ, ᱤᱱᱡᱟᱢᱩᱞ, SK ᱥᱩᱞᱛᱟᱱ ᱟᱨ ᱥᱩᱱᱟ ᱦᱮᱢᱵᱨᱚᱢ᱾ ᱱᱚᱣᱟ ᱟᱯᱮᱭᱟᱜ ᱴᱤᱢ ᱨᱮᱢᱟ ᱟᱹᱰᱤ ᱴᱩᱰᱩ ᱵᱚᱝᱥᱚ ᱜᱮ ᱡᱟᱹᱥᱛᱤ ᱢᱮᱱᱟᱜ ᱠᱚᱫᱚ ᱫᱟᱫᱟ᱾ ᱫᱟᱫᱟ, ᱟᱞᱮ ᱫᱚ ᱴᱩᱰᱩ ᱨᱩᱥᱤᱠᱟ ᱠᱚᱲᱟ ᱠᱟᱱᱟ ᱪᱮ, ᱮᱱᱠᱷᱟᱱ ᱫᱚ ᱴᱩᱰᱩ ᱜᱮ ᱡᱟᱹᱥᱛᱤ᱾ ᱢᱟᱱᱮ ᱡᱚᱛᱚᱣᱟᱜ ᱜᱮ ᱨᱩᱥᱤᱠᱟ, ᱵᱚᱞ ᱮᱱᱮᱡ ᱦᱚᱸ ᱨᱩᱥᱤᱠᱟ, ᱮᱱᱮᱡ ᱥᱮᱨᱮᱧ ᱦᱚᱸ ᱨᱩᱥᱤᱠᱟ, ᱵᱟᱝ? ᱡᱚᱛᱚᱣᱟᱜ ᱨᱮᱜᱮ ᱨᱩᱥᱤᱠᱟ᱾ ᱦᱳᱭ ᱛᱚ, ᱫᱚᱨᱠᱟᱨᱚᱜ ᱠᱟᱱ ᱜᱮᱭᱟ᱾ ᱱᱚᱝᱠᱟ ᱨᱩᱥᱤᱠᱟ ᱩᱛᱟᱹᱨ ᱜᱮ ᱱᱚᱣᱟ ᱟᱵᱚ ᱫᱤᱥᱚᱢ ᱫᱩᱱᱤᱭᱟᱹ ᱫᱚ ᱰᱮᱵᱷᱞᱚᱯᱟ, ᱦᱳᱭ ᱪᱮ? ᱠᱤᱥᱟᱹᱬ ᱦᱚᱲ ᱠᱟᱱᱟ ᱪᱮ ᱯᱮ, ᱢᱟᱹᱨᱰᱤ ᱠᱤᱥᱟᱹᱬ᱾ ᱚᱠᱟᱨᱮ ᱫᱟᱫᱟ ᱠᱤᱥᱟᱹᱬ ᱦᱚᱲ? ᱦᱟᱥᱟ ᱠᱚᱛᱮ ᱠᱤᱥᱟᱹᱬ, ᱯᱚᱭᱥᱟ ᱠᱚᱛᱮ ᱠᱤᱥᱟᱹᱬ᱾ ᱵᱟᱝ ᱫᱟᱫᱟ, ᱠᱷᱟᱹᱞᱤ ᱠᱟᱛᱷᱟ ᱠᱟᱱᱟ ᱚᱱᱟ ᱫᱚ᱾ I don't believe in love, hey, hey. If I want something, I got it, hey, hey. Oh, baby, I need love. ସ୍ଥିର କରି ବାହାରିଲେ ଆଉ ଟିକେ ଖବର କହ। ଯାଉଛି, ଯାଉଛି, ରାଇରଙ୍ଗପୁର ଯାଉଥିଲି, ସାଧୁକୁ ବାଟରେ ଭେଟେଇଛି। ତା ନୂଆ ବଲ୍ ଫାଇନାଲି ଆସି ସାରିଛି। ଆମକୁ ଦେଖିବାକୁ ତାର ଆଉ ଭିଡ଼ିଓ ମିଳିବ। ତ ଫ୍ରେଣ୍ଡସ୍ ମାନଙ୍କୁ କହିବି କି ସବସ୍କ୍ରାଇବ୍ ଆଉ ସେୟାର କରନ୍ତୁ। ଆଉ ଏତ୍କି ନି? ଆଉ ଲାଇକ୍ ଯେ? ହଁ, ଲାଇକ୍ ବି କରନ୍ତୁ। ଆଉ କମେଣ୍ଟ ବି? ଆଉ କମେଣ୍ଟ ବି କରନ୍ତୁ। ଆଚ୍ଛା। ଆଉ ଆଜିକାଲି ତ ପୁରା ଖେଳ ଛାଡ଼ିଦେଲେ, ଆମକୁ ବି ପୁରାପୁରି ଭୁଲିଗଲ। ଏ ବର୍ଷ ପୁରା ଖେଳିବା ନା। ଆଚ୍ଛା। ଆମ ଟିମ୍ ଫାଇନାଲି ବନି ସାରିଛି। ଏ ବର୍ଷ ପ୍ରଥମ ସିଜନରୁ ଓପନିଂ ହେବ। ଆଉ ଟିମ୍ ନାମଟା କୁହ। ଖେରୱାଡ଼ FC। Kherwal FC। ଆଚ୍ଛା। ବଡ଼ ବଡ଼ ପିଲା ଅଛନ୍ତି। ᱟᱪᱪᱷᱟ᱾ ᱟᱨ ᱠᱷᱮᱨᱣᱟᱲ FC ᱨᱤᱱᱤᱡ ᱠᱮᱯᱴᱮᱱ ᱫᱚ ᱱᱟᱦᱟᱜ ᱱᱩᱭ ᱛᱟᱨᱟᱝ ᱪᱤᱱᱦᱟᱹᱣ ᱧᱚᱜ ᱠᱟᱭ ᱯᱮ᱾ ᱢᱟᱰᱨᱩᱥ ᱵᱚᱠᱚᱧ ᱛᱟᱹᱠᱤᱱ ᱥᱟᱞᱟᱜ ᱧᱟᱯᱟᱢ ᱦᱩᱭ ᱜᱚᱫ ᱮᱱᱟ᱾ ᱟᱨ ᱟᱹᱰᱤ ᱦᱤᱨᱳ ᱠᱟᱛᱮᱫ ᱠᱤᱱ ᱥᱟᱯᱲᱟᱣ ᱠᱟᱛᱮᱫ ᱠᱤᱱ ᱚᱰᱚᱠ ᱟᱠᱟᱱᱟ᱾ ᱟᱫᱚ ᱚᱠᱟ ᱛᱮᱠᱤᱱ ᱥᱮᱱᱚᱜ ᱠᱟᱱᱟ, ᱠᱟᱹᱴᱤᱡ ᱵᱚ ᱠᱩᱞᱤ ᱵᱩᱡᱷᱟᱹᱣ ᱧᱚᱜ ᱠᱤᱱᱟ᱾ ᱛᱮᱦᱮᱧ ᱢᱟ ᱟᱹᱰᱤ ᱦᱤᱨᱳ ᱫᱚ, ᱪᱮ ᱯᱟᱪᱮᱫ ᱵᱟᱹᱦᱩ ᱠᱚ ᱥᱟᱞᱟᱜ ᱧᱟᱯᱟᱢ ᱠᱤᱱ ᱥᱮᱱᱚᱜ ᱠᱟᱱᱟ᱾ ᱵᱟᱹᱦᱩ ᱥᱟᱞᱟᱜ ᱫᱚ ᱧᱟᱯᱟᱢᱚᱜ, ᱚᱱᱟ ᱠᱚ ᱞᱟᱹᱭ ᱢᱮ, ᱤᱧ ᱫᱩᱧ ᱵᱟᱯᱞᱟ ᱠᱟᱹᱢᱤ ᱨᱮ᱾ ᱟᱢᱟᱜ ᱠᱟᱹᱢᱤ ᱨᱮ? ᱟᱫᱚ ᱥᱤᱛᱩᱝ ᱠᱟᱱᱟ ᱛᱚ, ᱪᱚᱥᱢᱟ ᱠᱚ᱾ ᱟᱪᱪᱷᱟ᱾ ᱟᱨ ᱵᱟᱹᱲᱤᱡ ᱠᱟᱹᱢᱤ ᱠᱚᱨᱮ ᱵᱟᱹᱵᱤᱱ ᱥᱮᱱᱚᱜ ᱠᱟᱱᱟ ᱛᱚ? ᱵᱟᱝ, ᱵᱟᱹᱲᱤᱡ ᱠᱟᱹᱢᱤ ᱫᱚ ᱵᱟᱝ᱾ ᱟᱪᱪᱷᱟ᱾ ᱟᱫᱚ ᱦᱳᱭ, ᱴᱷᱤᱠ ᱜᱮᱭᱟ ᱛᱚᱵᱮ, ᱟᱨ ᱪᱮᱫ ᱤᱧ ᱢᱮᱛᱟ ᱵᱤᱱᱟ, ᱟᱹᱵᱤᱱᱟᱜ ᱠᱟᱹᱢᱤ ᱛᱟᱲᱟᱢ ᱰᱟᱦᱟᱨ ᱨᱮ ᱥᱟᱹᱜᱩᱱ ᱜᱮ ᱦᱩᱭ ᱠᱚᱜ ᱢᱟ, ᱡᱟᱦᱟᱸ ᱠᱟᱹᱢᱤ ᱨᱮᱵᱤᱱ ᱥᱮᱱᱚᱜ ᱠᱟᱱᱟ ᱯᱩᱨᱟᱹᱣ ᱠᱟᱛᱮᱫ ᱜᱮ ᱛᱟᱹᱵᱤᱱ ᱦᱤᱡᱩᱜ ᱢᱮᱵᱤᱱ᱾ ᱟᱨ ᱟᱹᱰᱤ ᱫᱤᱱ ᱯᱚᱨᱮ ᱦᱚᱸ ᱧᱟᱯᱟᱢ ᱦᱚᱸ ᱦᱩᱭ ᱢᱟ ᱦᱩᱭ ᱜᱚᱫ ᱮᱱᱟ᱾ ᱟᱫᱚ ᱛᱮᱦᱮᱧ ᱢᱟᱱᱮ ᱱᱟᱣᱟ ᱞᱩᱠ ᱧᱮᱞ ᱛᱮ ᱢᱟᱱᱮ ᱤᱧ ᱦᱚᱸ ᱴᱟᱴᱠᱟ ᱫᱚ ᱵᱟᱹᱧ ᱪᱤᱱᱦᱟᱹᱣ ᱞᱮᱫ ᱵᱤᱱᱟ᱾ ᱟᱫᱚ ᱟᱨ ᱡᱟᱹᱥᱛᱤ ᱠᱟᱛᱷᱟ ᱢᱟ ᱟᱨ ᱪᱮᱫ ᱤᱧ ᱢᱮᱛᱟ ᱵᱤᱱᱟ, ᱟᱫᱚ ᱦᱳᱭ ᱛᱚ᱾ ᱟᱫᱚ ᱟᱪᱪᱷᱟ, ᱴᱷᱤᱠ ᱜᱮᱭᱟ ᱛᱚᱵᱮ, ᱱᱤᱝᱠᱟᱹ ᱫᱷᱟᱨᱟ ᱜᱮᱵᱚ ᱨᱚᱯᱚᱲᱟ᱾ ᱟᱨ ᱢᱟ ᱛᱚᱵᱮ ᱵᱮᱥᱛᱮ ᱥᱮᱱᱚᱜ ᱵᱤᱱ᱾ ᱦᱳᱭ᱾ ᱯᱩᱨ ᱵᱟᱡᱟᱨ ᱠᱷᱚᱱᱟᱜ ᱦᱚᱸ ᱚᱲᱟᱜ ᱢᱟᱧ ᱥᱮᱴᱮᱨ ᱜᱚᱫ ᱟᱠᱟᱱᱟ ᱛᱟᱵᱚᱱ, ᱟᱨ ᱥᱮᱴᱮᱨ ᱠᱟᱛᱮ ᱩᱢ ᱵᱟᱲᱟ ᱯᱷᱨᱮᱥ ᱵᱟᱲᱟ ᱜᱚᱫ ᱟᱠᱟᱱᱟᱹᱧ᱾ ᱟᱨ ᱱᱤᱛᱚᱜ ᱴᱟᱭᱤᱢ ᱦᱚᱸ ᱟᱹᱰᱤ ᱵᱮᱲᱟ ᱜᱚᱫ ᱟᱠᱟᱱᱟ, ᱱᱤᱛᱚᱜ ᱱᱟᱦᱟᱜ ᱪᱟᱸᱫᱚ ᱦᱟᱹᱥᱩᱨᱚᱜ ᱴᱟᱭᱤᱢ ᱨᱮ ᱢᱮᱱᱟᱭᱟ᱾ ᱟᱨ ᱱᱤᱛᱚᱜ ᱫᱚ ᱱᱟᱦᱟᱜ ᱯᱟᱨᱴᱤ ᱥᱮᱫ ᱜᱮ ᱱᱟᱦᱟᱜ ᱥᱮᱱ ᱦᱩᱭᱩᱜᱼᱟ, ᱟᱞᱮ ᱟᱹᱛᱩ ᱜᱚᱰᱟ ᱥᱮᱫ ᱜᱮ᱾ ᱟᱨ ᱱᱟᱣᱟ ᱵᱚᱞ ᱠᱚ ᱱᱟᱦᱟᱜ ᱤᱧ ᱠᱤᱨᱤᱧ ᱟᱠᱟᱫᱟ, ᱩᱱᱤ ᱵᱚᱞ ᱠᱚ ᱤᱫᱤ ᱛᱟᱨᱟ ᱦᱩᱭ ᱠᱟᱛᱮ ᱱᱟᱦᱟᱜ ᱯᱟᱨᱴᱤᱥ ᱦᱩᱭᱩᱜᱼᱟ ᱩᱱᱤ ᱵᱚᱞ ᱛᱮ᱾ ᱟᱨ ᱵᱟᱨᱭᱟ ᱡᱚᱴᱟᱣ ᱠᱚᱲᱟ, ᱡᱚᱴᱟᱣ ᱠᱚᱲᱟ ᱫᱚ ᱵᱟᱝᱟ, ᱢᱚᱛᱞᱚᱵ ᱵᱷᱤᱰᱤᱭᱳ ᱠᱚᱠᱤᱱ ᱧᱮᱞ ᱵᱟᱲᱟᱭᱟ, ᱟᱹᱰᱤ ᱛᱮᱫ ᱜᱮᱠᱤᱱ ᱠᱩᱥᱤᱭᱟᱜᱼᱟ᱾ ᱟᱨ ᱥᱟᱵᱥᱠᱨᱟᱭᱵᱚᱨ ᱠᱟᱱᱟ ᱠᱤᱱ, ᱨᱚᱲ ᱦᱚᱸ ᱵᱟᱹᱧ ᱜᱟᱱ ᱴᱷᱤᱠ ᱫᱷᱟᱨᱟᱭᱮᱫᱼᱟ᱾ ᱟᱫᱚ ᱦᱮᱡ ᱟᱠᱟᱱᱟ ᱠᱤᱱ ᱱᱚᱰᱮ, ᱟᱨ ᱫᱤᱥᱚᱢ ᱠᱚᱫᱚ ᱛᱟᱹᱠᱤᱱ ᱦᱟᱱᱛᱮ ᱥᱟᱺᱜᱤᱧ ᱫᱷᱟᱨᱟ ᱜᱮ, ᱟᱫᱚ ᱱᱮᱛᱟᱨ ᱨᱮ ᱯᱮᱲᱟ ᱢᱮᱱᱟᱜ ᱠᱚᱣᱟ ᱪᱮ, ᱟᱫᱚ ᱦᱤᱨᱤ ᱵᱟᱲᱟ ᱞᱮᱠᱟ ᱠᱤᱱ ᱦᱮᱡ ᱟᱠᱟᱱᱟ᱾ ᱟᱨ ᱢᱟ ᱛᱚᱵᱮ ᱩᱯᱨᱩᱢ ᱠᱚ ᱞᱟᱹᱭ ᱧᱚᱜ ᱵᱤᱱ᱾ ᱡᱚᱦᱟᱨ ᱜᱮ, ᱟᱨ ᱤᱧ ᱫᱚ ᱢᱟᱨᱟᱝ ᱠᱮᱸᱰᱚᱢ ᱠᱷᱚᱱᱤᱧ ᱦᱮᱡ ᱟᱠᱟᱱᱟ᱾ ᱚᱠᱟ? ᱢᱟᱨᱟᱝ ᱠᱮᱸᱰᱚᱢ᱾ ᱢᱟᱨᱟᱝ ᱠᱮᱸᱰᱚᱢ᱾ ᱦᱳᱭ᱾ ᱟᱨ ᱚᱠᱟ ᱨᱮ ᱱᱟᱦᱟᱜ ᱛᱟᱦᱮᱱ ᱠᱟᱱᱟ ᱱᱤᱛᱚᱜ ᱫᱚ? ᱱᱚᱰᱮ ᱢᱟᱢᱚ ᱚᱲᱟᱜ ᱱᱚᱱᱫᱚᱨᱯᱩᱥ ᱨᱮ᱾ ᱟᱪᱪᱷᱟ᱾ ᱟᱫᱚ ᱟᱹᱞᱤᱧ ᱦᱚᱸ ᱱᱟᱦᱟᱜ ᱟᱹᱵᱤᱱ ᱨᱮᱱ ᱤᱭᱟᱹ ᱫᱚ ᱱᱟᱦᱟᱜ ᱢᱟᱨᱟᱝ ᱯᱷᱮᱱ ᱜᱮ᱾ ᱟᱪᱪᱷᱟ, ᱴᱷᱤᱠ ᱜᱮᱭᱟ᱾ ᱦᱮᱡ ᱛᱚᱨᱟ ᱟᱠᱟᱱᱟᱞᱤᱧ ᱱᱚᱛᱮ, ᱵᱚᱞᱚ ᱛᱚᱨᱟ ᱧᱚᱜ ᱟᱞᱮ, ᱟᱹᱰᱤ ᱫᱤᱱ ᱱᱟᱦᱟᱜ ᱚᱱᱠᱟ ᱤᱭᱟᱹ ᱦᱚᱸ ᱵᱟᱝᱟ᱾ ᱚᱲᱟᱜ ᱠᱚ ᱧᱮᱞ ᱛᱟᱨᱟ ᱞᱮᱠᱟ ᱵᱟᱪᱮ? ᱦᱳᱭ᱾ ᱡᱟᱦᱟᱸ ᱛᱤᱥ ᱮᱱᱠᱷᱟᱱ ᱟᱞᱮ ᱠᱚᱞᱮ ᱥᱩᱵᱤᱫᱷᱟ ᱧᱚᱜᱚᱜᱼᱟ᱾ ᱦᱳᱭ ᱛᱚ᱾ ᱴᱷᱤᱠ ᱜᱮᱭᱟ, ᱵᱚᱞᱚᱭᱮᱱᱟ ᱵᱤᱱ ᱟᱨ ᱦᱤᱨᱤ ᱵᱤᱱ ᱦᱮᱡ ᱮᱱᱟ, ᱤᱧ ᱦᱚᱸ ᱢᱟᱱᱮ ᱟᱹᱰᱤ ᱠᱩᱥᱤᱧ ᱵᱩᱡᱷᱟᱹᱣ ᱠᱮᱜᱼᱟ ᱡᱮ ᱟᱹᱵᱤᱱ ᱵᱤᱱ ᱦᱮᱡ ᱮᱱᱟ ᱟᱞᱮ ᱚᱲᱟᱜ ᱫᱷᱟᱹᱵᱤᱡ᱾ ᱦᱳᱭ᱾ ᱟᱫᱚ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱨ ᱫᱟᱠᱟ ᱫᱟᱜ ᱢᱟᱹᱰᱤ ᱠᱚᱜᱮ ᱱᱟᱦᱟᱜ ᱛᱚ ᱡᱚᱢ ᱛᱚᱨᱟᱭ ᱵᱤᱱ᱾ ᱟᱨ ᱪᱮᱫ ᱤᱧ ᱢᱮᱛᱟ ᱵᱤᱱᱟ? ᱴᱷᱤᱠ ᱜᱮᱭᱟ᱾ ᱦᱳᱭ᱾ ᱟᱨ ᱦᱳᱭ, ᱚᱱᱛᱮ ᱱᱟᱦᱟᱜ ᱠᱷᱚᱵᱚᱨ ᱱᱟᱦᱟᱜ ᱞᱤᱧ ᱟᱹᱜᱩ ᱛᱚᱨᱟ ᱟᱠᱟᱜᱼᱟ, ᱢᱟᱱᱮ ᱟᱞᱮ ᱟᱹᱛᱩ ᱥᱮᱫ ᱠᱷᱚᱱᱟᱜ ᱱᱟᱦᱟᱜ᱾ ᱟᱪᱪᱷᱟ᱾ ᱠᱷᱟᱱ ᱩᱱᱠᱩ ᱫᱚ ᱱᱟᱦᱟᱜ ᱦᱩᱭᱩᱜ ᱠᱟᱱᱟ ᱠᱚ, ᱢᱤᱫᱴᱤᱡ ᱫᱚ ᱦᱩᱭᱩᱜ ᱠᱟᱱᱟ ᱫᱤᱯᱩ ᱵᱮᱦᱨᱟ᱾ ᱟᱪᱪᱷᱟ᱾ ᱟᱨ ᱢᱤᱫᱴᱤᱡ ᱫᱚ ᱦᱩᱭᱩᱜ ᱠᱟᱱᱟ ᱨᱟᱢᱚ ᱦᱟᱸᱥᱫᱟ᱾ ᱟᱪᱪᱷᱟ᱾ ᱫᱮᱵᱤ ᱦᱟᱸᱥᱫᱟ, ᱴᱤᱠᱟᱹ ᱦᱟᱸᱥᱫᱟ᱾ ᱟᱪᱪᱷᱟ᱾ ᱟᱨ ᱴᱷᱚᱯᱚᱝ ᱦᱟᱸᱥᱫᱟ᱾ ᱟᱪᱪᱷᱟ᱾ ᱟᱨ ᱚᱱᱩ, ᱛᱟᱨᱯᱚᱨᱮ ᱜᱚᱱᱮᱥ ᱠᱚ, ᱛᱟᱨᱯᱚᱨᱮ ᱥᱚᱱᱩ, ᱨᱤᱛᱮᱥ ᱠᱚ ᱦᱮᱱᱟᱜ ᱠᱚᱣᱟ᱾ ᱟᱪᱪᱷᱟ, ᱟᱹᱵᱤᱱ ᱯᱟᱦᱴᱟ ᱥᱮᱫ ᱠᱷᱚᱱᱟᱜ ᱟᱨ ᱡᱚᱛᱚ ᱦᱚᱲ ᱜᱮ, ᱩᱱᱠᱩ ᱠᱚᱦᱚᱸ ᱡᱚᱛᱚ ᱜᱮ ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ ᱤᱧ ᱪᱟᱞ ᱟᱠᱚ ᱠᱟᱱᱟ᱾ ᱟᱨ ᱴᱷᱤᱠ ᱜᱮᱭᱟ, ᱟᱫᱚ ᱟᱹᱵᱤᱱ ᱦᱚᱸ ᱵᱤᱱ ᱦᱮᱡ ᱟᱠᱟᱱᱟ ᱮᱱᱛᱮᱱ, ᱟᱹᱰᱤ ᱠᱩᱥᱤᱧ ᱵᱩᱡᱷᱟᱹᱣ ᱠᱮᱫᱼᱟ᱾ ᱟᱫᱚ ᱱᱤᱛᱚᱜ ᱢᱟ ᱤᱧ ᱟᱭᱳ ᱢᱟ ᱚᱠᱟᱭᱮᱱᱟᱭ, ᱟᱫᱚ ᱵᱟᱹᱪᱩᱜ ᱠᱷᱟᱱ ᱜᱮ ᱱᱟᱦᱟᱜ ᱤᱧ ᱜᱮ ᱫᱟᱠᱟ ᱠᱚ ᱫᱟᱜ ᱢᱟᱹᱰᱤ ᱠᱚᱧ ᱞᱩ ᱛᱚᱨᱟ ᱵᱤᱱᱟ, ᱡᱚᱢ ᱠᱟᱛᱮ ᱱᱤᱦᱟᱹᱛᱤ ᱥᱮᱱᱚᱜ ᱵᱤᱱ᱾ ᱟᱨ ᱴᱟᱴᱠᱟ ᱜᱮᱵᱤᱱ ᱦᱮᱡ ᱮᱱᱟ, ᱢᱟᱲᱟᱝ ᱫᱷᱟᱨᱟ ᱵᱤᱱ ᱞᱟᱹᱭ ᱠᱮᱫ ᱠᱷᱟᱱ ᱠᱤᱪᱷᱩ ᱵᱮᱵᱚᱥᱛᱷᱟ ᱦᱩᱭ ᱠᱚᱜᱼᱟ, ᱪᱮ ᱵᱟᱝ? ᱦᱳᱭ᱾ ᱟᱫᱚ ᱴᱷᱤᱠ ᱜᱮᱭᱟ ᱛᱚᱵᱮ, ᱢᱟ᱾ ᱧᱟᱯᱟᱢ ᱠᱟᱱ ᱜᱮᱭᱟ, ᱧᱟᱯᱟᱢ ᱠᱟᱱ ᱜᱮᱭᱟ ᱱᱟᱦᱟᱜ᱾ ᱥᱩᱨ ᱨᱮᱜᱮ ᱵᱚᱱ ᱦᱮᱱᱟᱜ ᱠᱚᱣᱟ ᱡᱚᱛᱚ ᱦᱚᱲ ᱜᱮ᱾ ᱟᱪᱪᱷᱟ, ᱴᱷᱤᱠ ᱜᱮᱭᱟ ᱛᱚᱵᱮ, ᱟᱹᱰᱤ ᱱᱟᱯᱟᱭ᱾ ᱱᱤᱛᱚᱜ ᱫᱚ ᱱᱟᱦᱟᱜ ᱜᱚᱰᱟ ᱞᱮ ᱚᱰᱚᱠ ᱟᱠᱟᱱᱟ ᱟᱨ ᱜᱟᱹᱰᱤ ᱛᱮᱜᱮ ᱦᱩᱱᱟᱹᱧ ᱚᱰᱚᱠᱚᱜᱼᱟ, ᱚᱱᱟ ᱤᱧᱟᱹᱜ ᱨᱟᱹᱯᱩᱫ ᱨᱟᱹᱯᱩᱫ ᱜᱟᱹᱰᱤ ᱛᱮᱜᱮᱧ ᱥᱮᱱᱚᱜᱼᱟ ᱢᱮᱱᱛᱮ ᱜᱚᱰᱟ᱾ ᱟᱫᱚ ᱯᱩᱞᱤᱥ ᱟᱞᱮᱭᱟᱜ ᱠᱩᱞᱦᱤ ᱥᱮᱫ ᱨᱮᱜᱮ ᱯᱩᱨᱟᱹ ᱪᱮᱠᱤᱝ ᱪᱟᱹᱞᱩ ᱟᱠᱟᱱᱟ᱾ ᱟᱨ ᱠᱩᱞᱦᱤ ᱠᱚᱨᱮ ᱱᱚᱣᱟ ᱵᱚᱨᱥᱤᱧ ᱠᱚ ᱪᱮᱠᱤᱝ, ᱟᱞᱮ ᱥᱮᱫ ᱫᱚ, ᱟᱯᱮ ᱥᱮᱫ ᱪᱮᱫ ᱞᱮᱠᱟ ᱪᱮᱠᱤᱝ ᱠᱚ ᱪᱟᱹᱞᱩ ᱟᱠᱟᱱᱟ ᱪᱮ ᱵᱟᱝ, ᱞᱟᱹᱭ ᱯᱮ ᱱᱟᱦᱟᱜ ᱛᱟᱵᱚᱱ᱾ ᱟᱨ ᱱᱚᱜᱼᱚ ᱱᱚᱝᱠᱟ ᱠᱚᱲᱟ ᱞᱮ ᱥᱮᱱᱚᱜ ᱠᱟᱱᱟ ᱯᱮ ᱦᱚᱲ ᱜᱮ, ᱟᱨ ᱵᱟᱫ ᱵᱟᱹᱠᱤ ᱠᱚᱲᱟ ᱠᱚᱫᱚ ᱠᱚ ᱢᱟᱲᱟᱝ ᱠᱟᱱᱟ᱾ ᱟᱨ ᱱᱩᱜᱼᱩ ᱱᱩᱭ ᱛᱟᱵᱚᱱ ᱟᱵᱚᱭᱤᱡ ᱵᱤᱡᱽᱱᱮᱥᱢᱮᱱ᱾ ᱯᱟᱹᱪᱷᱞᱟᱹ ᱨᱮ ᱫᱩᱲᱩᱵᱤᱡ᱾ ᱯᱟᱹᱪᱷᱞᱟᱹ ᱨᱮ ᱫᱩᱲᱩᱵᱤᱡ ᱟᱨᱟᱜ ᱫᱚᱛᱚᱭᱤᱡ᱾ ᱵᱟᱝ, ᱩᱱᱟᱹᱜ ᱵᱤᱡᱽᱱᱮᱥᱢᱮᱱ ᱫᱚ ᱵᱟᱝ᱾ ᱟᱫᱚ ᱪᱤᱞᱤ ᱠᱟᱱᱟᱢ? ᱵᱚᱭᱞᱟᱨ ᱟᱹᱠᱷᱨᱤᱧ ᱛᱮ ᱛᱤᱱᱟᱹᱜ ᱢᱟᱨᱟᱝ ᱦᱚᱲᱮᱢ ᱵᱮᱱᱟᱜᱼᱟ? ᱵᱚᱭᱞᱟᱨ ᱟᱹᱠᱷᱨᱤᱧ ᱛᱮᱜᱮ ᱢᱟᱨᱟᱝ ᱦᱚᱲ ᱢᱟᱠᱚ ᱵᱮᱱᱟᱜ ᱠᱟᱱ ᱱᱮᱛᱟᱨ ᱢᱟ᱾ ᱡᱟᱹᱥᱛᱤ ᱛᱤᱱᱟᱹᱜ ᱮᱢ ᱟᱹᱠᱷᱨᱤᱧ ᱠᱚᱣᱟ ᱵᱚᱭᱞᱟᱨ ᱟᱹᱠᱷᱨᱤᱧ ᱛᱮ ᱢᱟᱨᱟᱝ ᱦᱚᱲ ᱵᱟᱭ ᱵᱮᱱᱟᱜ ᱠᱟᱱᱟ᱾ ᱛᱮᱦᱮᱧ ᱛᱟᱵᱚᱱ ᱟᱞᱮ ᱟᱹᱛᱩ ᱨᱮᱱ ᱠᱚᱲᱟ ᱫᱚ ᱱᱤᱱᱟᱹᱜ ᱠᱚ ᱡᱟᱣᱨᱟ ᱟᱠᱟᱱᱟ, ᱟᱨ ᱛᱮᱦᱮᱧ ᱫᱚ ᱱᱟᱣᱟ ᱱᱟᱣᱟ ᱠᱚᱲᱟ ᱠᱚ ᱦᱮᱡ ᱟᱠᱟᱱᱟ, ᱵᱟᱹᱧ ᱪᱤᱱᱦᱟᱹᱣ ᱫᱷᱟᱨᱟᱭᱮᱫ ᱠᱚᱣᱟ᱾ ᱟᱢᱟᱜ ᱧᱩᱛᱩᱢ ᱫᱚ ᱪᱮᱫ? ᱵᱟᱹᱧ ᱴᱷᱤᱠᱟᱹᱭᱮᱫ ᱢᱮᱭᱟ, ᱚᱠᱟ ᱟᱹᱛᱩ ᱨᱤᱱᱤᱡ ᱠᱟᱱᱟᱢ? ᱚᱠᱟ ᱟᱹᱛᱩ ᱨᱤᱱᱤᱡ ᱠᱟᱱᱟᱢ? ᱴᱮᱱᱴᱚ᱾ ᱴᱮᱱᱴᱚ? ᱦᱳᱭ᱾ ᱠᱟᱫᱚᱞ ᱨᱤᱱᱤᱡ ᱵᱟᱝ ᱠᱟᱱᱟ? ᱟᱹᱜᱩ ᱠᱚᱢ ᱥᱮᱱᱚᱜ ᱠᱷᱟᱱᱮᱢ ᱯᱷᱨᱤ ᱛᱤᱧ ᱠᱚᱭᱮᱢᱟᱹᱧ᱾ ᱟᱪᱪᱷᱟ᱾ ᱮᱴᱟᱜ ᱮᱴᱟᱜ ᱜᱮᱢ ᱨᱚᱲᱮᱫᱼᱟ᱾ ᱟᱨ ᱱᱩᱭ ᱫᱚ ᱵᱷᱚᱬᱡᱟ ᱜᱤᱫᱽᱨᱟᱹ, ᱵᱷᱚᱬᱡᱟ ᱠᱟᱱᱟᱭ, ᱵᱟᱪᱮ? ᱦᱳᱭ᱾ ᱟᱨ ᱟᱢ ᱢᱟ ᱛᱟᱞᱟᱝ ᱠᱷᱟᱹᱞᱤ ᱜᱮ, ᱟᱢ ᱵᱮᱥ ᱴᱷᱤᱠ ᱯᱟᱨᱴᱤᱥ ᱦᱚᱸ ᱵᱟᱢ ᱯᱟᱨᱴᱤᱥᱮᱜᱼᱟ᱾ ᱦᱮᱸ᱾ ᱪᱷᱩᱴᱟᱹᱣ ᱦᱩᱭᱩᱜ ᱠᱟᱱᱟ᱾ ᱵᱮᱥ ᱴᱷᱤᱠ ᱯᱟᱨᱴᱤᱥ ᱦᱚᱸ ᱵᱟᱢ ᱯᱟᱨᱴᱤᱥᱟ ᱟᱨ ᱥᱚᱠᱛᱚ ᱵᱷᱟᱥᱚᱲᱟᱢ ᱵᱚᱲ ᱵᱚᱲ᱾ ᱦᱮᱸ, ᱱᱮᱛᱟᱨ ᱫᱚ ᱠᱚᱱᱴᱤᱱᱤᱭᱩ ᱦᱩᱭᱩᱜ ᱠᱟᱱᱟ, 4ᱴᱟ ᱵᱮᱲᱟ᱾ ᱟᱨ ᱡᱟᱹᱨᱥᱤ ᱢᱟ ᱡᱟᱹᱨᱥᱤ, ᱚᱱᱟ ᱵᱨᱟᱱᱰ ᱵᱨᱟᱱᱰᱟᱜ ᱜᱮᱢ ᱦᱚᱨᱚᱜᱮᱜᱼᱟ᱾ ᱠᱤᱥᱟᱹᱬ ᱦᱚᱲ ᱠᱟᱱᱟᱢ, ᱦᱚᱨᱚᱜ ᱫᱟᱲᱮᱭᱟᱜ ᱜᱮᱭᱟᱢ, ᱵᱟᱪᱟ? ᱵᱟᱝ᱾ ᱟᱨ ᱱᱩᱭ ᱠᱚᱲᱟ ᱛᱟᱵᱚᱱ ᱵᱮᱥ ᱴᱷᱤᱠ ᱧᱮᱞ ᱧᱚᱜ ᱠᱟᱭ ᱯᱮ᱾ ᱴᱮᱱᱰᱚᱨ ᱫᱚ ᱤᱫᱤᱭᱟ, ᱱᱩᱭ ᱫᱚ ᱟᱹᱰᱤ ᱫᱟᱢ ᱯᱞᱮᱭᱟᱨ ᱠᱟᱱᱟᱭ, 5000᱾ ᱟᱪᱪᱷᱟ᱾ ᱦᱮᱸ? ᱢᱤᱫ ᱵᱟᱹᱴᱤ ᱦᱟᱺᱰᱤ᱾ ᱟᱨ ᱱᱩᱭ ᱱᱟᱦᱟᱜ ᱛᱟᱵᱚᱱ ᱱᱟᱣᱟ ᱵᱚᱞ, ᱟᱨ ᱱᱤᱛᱚᱜ ᱱᱟᱦᱟᱜ ᱳᱯᱮᱱᱤᱝ ᱦᱩᱭᱩᱜ ᱠᱟᱱᱟ ᱱᱟᱣᱟ ᱵᱚᱞ ᱛᱮ᱾ ᱟᱨ ᱟᱞᱮ ᱟᱹᱛᱩ ᱨᱮ ᱵᱚᱞ ᱠᱚᱦᱚᱸ ᱵᱟᱹᱪᱩᱜ ᱫᱷᱟᱨᱟ ᱠᱚᱣᱟ, ᱟᱫᱚᱧ ᱢᱮᱱᱟ ᱦᱟᱯᱮ ᱠᱤᱨᱤᱧ ᱧᱚᱜᱮᱭᱟᱹᱧ ᱵᱚᱞ, ᱚᱱᱟ ᱦᱤᱥᱟᱹᱵ ᱛᱮ ᱠᱤᱨᱤᱧ ᱦᱩᱭᱱᱟ, ᱟᱨ ᱵᱟᱠᱷᱟᱱ ᱯᱨᱮᱠᱴᱤᱥ ᱦᱚᱸ ᱵᱟᱭ ᱜᱟᱱᱚᱜ ᱠᱟᱱᱟ᱾ ᱟᱨ ᱟᱞᱮ ᱟᱹᱛᱩ ᱨᱮᱱ ᱠᱚᱲᱟ ᱫᱚ ᱠᱚᱢ ᱥᱚᱢ ᱫᱷᱟᱨᱟ ᱜᱮᱭᱟᱞᱮ, ᱡᱟᱹᱥᱛᱤ ᱫᱚ ᱵᱟᱹᱪᱩᱜ ᱠᱚᱣᱟ᱾ ᱟᱨ ᱛᱮᱦᱮᱧᱟᱜ ᱵᱷᱤᱰᱤᱭᱳ ᱨᱮᱫᱚ ᱛᱟᱵᱚᱱ ᱱᱟᱦᱟᱜ ᱡᱟᱹᱥᱛᱤ ᱟᱨ ᱪᱮᱫ ᱦᱚᱸ ᱱᱟᱦᱟᱜ ᱵᱟᱹᱧ ᱫᱮᱠᱷᱟᱣ ᱟᱯᱮ ᱠᱟᱱᱟ᱾ ᱟᱨ ᱱᱤᱛᱚᱜ ᱫᱚ ᱱᱟᱦᱟᱜ ᱯᱨᱮᱠᱴᱤᱥ ᱵᱟᱲᱟ ᱠᱟᱛᱮᱫ ᱤᱧ ᱦᱚᱸ ᱱᱟᱦᱟᱜ ᱚᱲᱟᱜ ᱤᱧ ᱨᱩᱣᱟᱹᱲᱟ᱾ ᱟᱫᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ ᱛᱟᱵᱚᱱ᱾ ᱟᱨ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾